ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜᱼᱟ᱾ ᱛᱤᱦᱤᱧ ᱦᱮᱡ ᱥᱮᱴᱮᱨ ᱮᱱᱟ ᱟᱨ ᱢᱤᱫᱴᱮᱱ ᱵᱷᱤᱰᱤᱭᱳ ᱱᱤᱭᱮ᱾ ᱢᱟ ᱮᱱᱠᱷᱟᱱ ᱫᱮᱞᱟ ᱛᱤᱦᱤᱧᱟᱜ ᱵᱷᱤᱰᱤᱭᱳ ᱵᱚᱱ ᱮᱛᱚᱦᱚᱵ ᱠᱟᱜ ᱜᱮ᱾ ᱛᱤᱦᱤᱧ ᱫᱤᱱᱮᱨ ᱵᱮᱲᱟ ᱨᱮ ᱥᱤᱧ ᱪᱟᱸᱫᱳ ᱛᱟᱦᱮᱱ ᱨᱮ ᱢᱚᱢᱚᱛᱟ ᱥᱚᱨᱮᱱ ᱧᱩᱛᱩᱢᱟᱱ ᱢᱤᱫᱴᱮᱱ ᱠᱩᱲᱤ ᱜᱤᱫᱽᱨᱟᱹ, ᱟᱵᱚ ᱥᱟᱱᱛᱟᱲ ᱠᱩᱲᱤ ᱜᱤᱫᱽᱨᱟᱹ ᱠᱚ ᱜᱚᱡ ᱜᱤᱰᱤ ᱠᱟᱫᱮᱭᱟ ᱫᱤᱱᱮᱨ ᱵᱮᱞᱟ᱾ ᱚᱱᱟ ᱦᱚᱸ ᱨᱮᱯ ᱠᱟᱛᱮ, ᱟᱭᱥᱮ ᱛᱟᱭᱥᱮ ᱫᱚ ᱵᱟᱝ, ᱦᱚᱴᱚᱜ ᱞᱤᱸᱵᱟᱹᱫ ᱠᱟᱛᱮ ᱩᱱᱠᱩ ᱠᱚ ᱞᱤᱸᱵᱟᱹᱫ ᱜᱚᱡ ᱠᱮᱫᱮᱭᱟ ᱫᱤᱱᱮᱨ ᱵᱮᱞᱟ᱾ ᱡᱩᱫᱤ ᱟᱢᱮᱢ ᱥᱟᱱᱛᱟᱲ ᱠᱟᱱ ᱠᱷᱟᱡ ᱟᱨ ᱟᱢᱟᱜ ᱦᱚᱲᱢᱚ ᱨᱮ ᱡᱩᱫᱤ ᱢᱤᱫ ᱯᱷᱚᱴᱟ ᱦᱚᱸ ᱡᱩᱫᱤ ᱥᱟᱱᱛᱟᱲ ᱢᱟᱭᱟᱝ ᱦᱮᱱᱟᱜ ᱠᱷᱟᱡ, ᱟᱢ ᱦᱚᱸ ᱱᱤᱭᱟᱹ ᱠᱷᱚᱵᱚᱨ ᱡᱩᱫᱤᱢ ᱟᱸᱡᱚᱢ ᱠᱟᱜ ᱠᱷᱟᱡ, ᱟᱢ ᱦᱚᱸ ᱵᱟᱢ ᱥᱟᱦᱟᱣ ᱫᱟᱲᱮᱭᱟᱜᱼᱟ ᱥᱮ ᱵᱟᱢ ᱥᱚᱡᱽᱡᱚ ᱫᱟᱲᱮᱭᱟᱜᱼᱟ᱾ ᱪᱮᱫᱟᱜ ᱥᱮ ᱫᱤᱱᱮᱨ ᱵᱮᱞᱟ ᱢᱤᱫᱴᱮᱱ ᱥᱟᱱᱛᱟᱲ ᱠᱩᱲᱤ ᱜᱤᱫᱽᱨᱟᱹ ᱪᱤᱠᱟ ᱛᱮᱠᱚ ᱨᱮᱯ ᱫᱟᱲᱮᱣᱟᱭᱟ, ᱪᱤᱠᱟ ᱛᱮᱠᱚ ᱜᱚᱡ ᱫᱟᱲᱮᱣᱟᱭᱟ? ᱨᱮᱯ ᱠᱟᱛᱮ ᱠᱚ ᱜᱚᱡ ᱫᱟᱲᱮᱣᱟᱭᱟ ᱪᱤᱠᱟᱛᱮ? ᱟᱵᱚ ᱥᱟᱱᱛᱟᱲ ᱛᱤᱨᱞᱟᱹ ᱦᱚᱯᱚᱱ ᱥᱮᱫᱟᱭ ᱠᱷᱚᱡ ᱜᱮ, ᱡᱩᱜᱽ ᱡᱩᱜᱽ ᱠᱷᱚᱡ, ᱫᱤᱥᱚᱢ ᱫᱤᱥᱚᱢ ᱨᱮ, ᱴᱚᱴᱷᱟ ᱴᱚᱴᱷᱟ ᱨᱮ ᱥᱟᱱᱛᱟᱲ ᱛᱤᱨᱞᱟᱹ ᱦᱚᱯᱚᱱ ᱫᱤᱠᱩ ᱴᱷᱮᱡ ᱥᱮ ᱪᱷᱟᱹᱛᱤᱠ ᱡᱟᱹᱛ ᱴᱷᱮᱡ ᱠᱚ ᱱᱟᱦᱟᱪᱟᱨ ᱦᱚᱪᱚ ᱟᱠᱟᱱ ᱛᱟᱵᱚᱱᱟ᱾ ᱟᱨ ᱱᱤᱛᱚᱜ ᱦᱚᱸ ᱱᱟᱦᱟᱪᱟᱨ ᱛᱮᱜᱮ ᱦᱮᱱᱟᱜ ᱠᱚᱣᱟ᱾ ᱱᱤᱭᱟᱹ ᱠᱚᱭᱮᱠ ᱫᱤᱱ ᱞᱟᱦᱟ ᱨᱮᱱᱟᱜ ᱠᱟᱛᱷᱟ ᱜᱮ, ᱡᱷᱟᱲᱠᱷᱚᱸᱰ ᱨᱮᱱᱟᱜ ᱡᱟᱢᱥᱮᱫᱽᱯᱩᱨ ᱨᱮᱱᱟᱜ ᱯᱩᱨᱵᱚ ᱴᱟᱺᱰᱤ ᱨᱮ ᱫᱤᱱᱮᱨ ᱵᱮᱞᱟ ᱟᱡ ᱜᱚᱜᱚ ᱥᱟᱛᱮ ᱰᱟᱹᱵᱽᱨᱟᱹᱜ ᱮ ᱪᱟᱞᱟᱣ ᱞᱮᱱᱟ᱾ ᱟᱡ ᱜᱚᱜᱚ ᱫᱚ ᱩᱥᱟᱹᱨᱟ ᱰᱟᱹᱵᱽᱨᱟᱹ ᱠᱟᱛᱮ ᱩᱱᱤ ᱫᱚ ᱨᱩᱣᱟᱹᱲ ᱦᱮᱡ ᱮᱱᱟ, ᱫᱤᱭᱮ ᱢᱮᱛᱟ ᱫᱮᱭᱟ, "ᱢᱟᱹᱭ, ᱟᱢ ᱫᱚ ᱩᱥᱟᱹᱨᱟ ᱦᱟᱸᱜ ᱨᱩᱣᱟᱹᱲ ᱦᱤᱡᱩᱜ ᱢᱮ ᱦᱟᱸᱜ, ᱤᱧ ᱫᱚ ᱚᱲᱟᱜ ᱤᱧ ᱪᱟᱞᱟᱣ ᱞᱮᱱ ᱜᱮ ᱞᱚᱜᱚᱱ᱾" 18 ᱵᱚᱪᱷᱚᱨ ᱵᱚᱭᱮᱥ ᱢᱟᱱᱮ ᱟᱹᱰᱤ ᱞᱟᱹᱴᱩ ᱠᱩᱲᱤ ᱦᱚᱸ ᱵᱟᱝ, ᱟᱹᱰᱤ ᱠᱟᱹᱴᱤᱡ ᱠᱩᱲᱤ ᱦᱚᱸ ᱵᱟᱝ᱾ ᱩᱱᱤ ᱠᱩᱲᱤ ᱜᱤᱫᱽᱨᱟᱹ ᱫᱤᱱᱮᱨ ᱵᱮᱞᱟ ᱨᱮ ᱚᱸᱰᱮ ᱪᱤᱠᱟᱛᱮ ᱨᱮᱯ ᱦᱩᱭ ᱫᱟᱲᱮᱭᱟᱜᱼᱟ? ᱠᱟᱨᱚᱱ ᱟᱵᱚ ᱫᱚ ᱩᱱᱠᱩ ᱪᱷᱟᱹᱛᱤᱠ ᱡᱟᱹᱛ ᱫᱚ ᱱᱤᱛ ᱦᱚᱸ ᱟᱹᱰᱤ ᱱᱤᱪᱟᱹ, ᱟᱹᱰᱤ ᱞᱟᱛᱟᱨ, ᱟᱹᱰᱤ ᱡᱚᱜᱷᱚᱱᱱᱚ ᱥᱮ ᱟᱹᱰᱤ ᱠᱟᱹᱴᱤᱡ ᱠᱚ ᱢᱚᱱᱮ ᱵᱚᱱᱟ᱾ ᱟᱵᱚ ᱡᱚᱛᱚ ᱠᱷᱚᱱ ᱵᱟᱵᱚᱱ ᱢᱤᱫᱚᱜᱼᱟ ᱥᱮ ᱵᱟᱵᱚᱱ ᱡᱩᱢᱤᱫᱚᱜᱼᱟ, ᱛᱚᱛᱚ ᱠᱷᱚᱱ ᱫᱚ ᱟᱵᱚ ᱫᱚ ᱱᱤᱭᱟᱹ ᱠᱷᱚᱱ ᱱᱤᱥᱛᱟᱨ ᱵᱟᱹᱱᱩᱜ ᱛᱟᱵᱚᱱᱟ᱾ ᱥᱟᱱᱛᱟᱲ ᱡᱟᱹᱛᱤ ᱫᱷᱚᱨᱚᱢ ᱧᱩᱛᱩᱢ ᱛᱮ, ᱡᱟᱹᱛ ᱧᱩᱛᱩᱢ ᱛᱮ, ᱦᱟᱱᱟ ᱧᱩᱛᱩᱢ ᱛᱮ, ᱜᱚᱲᱚ ᱧᱩᱛᱩᱢ ᱛᱮ, ᱯᱷᱟᱱᱱᱟ ᱧᱩᱛᱩᱢ ᱛᱮ ᱠᱚ ᱟᱵᱚ ᱠᱚ ᱰᱤᱵᱷᱟᱭᱰᱮᱰ ᱵᱚᱱᱟ, ᱟᱭᱢᱟ ᱥᱮᱫ ᱠᱚ ᱵᱷᱟᱜᱮᱫ ᱵᱚᱱᱟ᱾ ᱛᱤᱱᱟᱹᱜ ᱴᱷᱮᱱ ᱵᱷᱟᱜᱚᱜᱼᱟ ᱥᱟᱱᱛᱟᱲ? ᱟᱢᱟᱜ ᱦᱚᱲᱢᱚ ᱨᱮ ᱥᱟᱱᱛᱟᱲ ᱢᱟᱭᱟᱝ ᱦᱮᱱᱟᱜ ᱠᱷᱟᱡ ᱡᱩᱢᱤᱫᱚᱜ ᱢᱮ, ᱡᱩᱢᱤᱫᱚᱜ ᱯᱮ, ᱡᱩᱢᱤᱫᱚᱜ ᱯᱮ᱾ ᱛᱤᱱᱟᱹᱜ ᱯᱮ ᱡᱩᱢᱤᱫ ᱫᱟᱲᱮᱭᱟᱜᱼᱟ, ᱢᱤᱫᱴᱮᱱ ᱩᱵ ᱞᱟᱲᱟᱣ ᱨᱮᱱᱟᱜ ᱠᱷᱚᱢᱚᱛᱟ ᱵᱟᱹᱱᱩᱜ ᱛᱟᱠᱚᱣᱟ ᱪᱷᱟᱹᱛᱤᱠ ᱡᱟᱹᱛᱤ ᱠᱚ᱾ ᱢᱮᱱᱠᱷᱟᱱ ᱥᱟᱱᱛᱟᱲ ᱛᱤᱱᱟᱹᱜ ᱴᱷᱮᱱ ᱰᱤᱵᱷᱟᱭᱰᱮᱰᱚᱜᱼᱟ, ᱛᱤᱱᱟᱹᱜ ᱴᱷᱮᱱ ᱦᱟᱹᱴᱤᱧᱚᱜᱼᱟ, ᱛᱤᱱᱟᱹᱜ ᱴᱷᱮᱱ ᱵᱷᱮᱜᱟᱨᱚᱜᱼᱟ, ᱩᱱᱟᱹᱜ ᱟᱢ ᱪᱮᱛᱟᱱ ᱨᱮ ᱱᱟᱦᱟᱪᱟᱨ, ᱚᱛᱛᱟᱪᱟᱨ, ᱥᱳᱥᱚᱱ ᱪᱟᱞᱟᱣ ᱫᱟᱲᱮᱭᱟᱜᱼᱟ ᱮᱴᱟᱜ ᱪᱷᱟᱹᱛᱤᱠ ᱡᱟᱹᱛᱤ᱾ ᱢᱟ ᱧᱮᱞ ᱯᱮ, ᱱᱤᱛᱚᱜ ᱟᱵᱚ ᱫᱷᱚᱨᱚᱢ ᱧᱩᱛᱩᱢ ᱛᱮ, ᱡᱟᱹᱛ ᱧᱩᱛᱩᱢ ᱛᱮ, ᱯᱟᱹᱨᱤᱥ ᱧᱩᱛᱩᱢ ᱛᱮ, ᱫᱷᱚᱨᱚᱢ ᱠᱳᱰ ᱧᱩᱛᱩᱢ ᱛᱮ, ᱫᱤᱥᱚᱢ ᱧᱩᱛᱩᱢ ᱛᱮ ᱟᱵᱚ ᱟᱭᱢᱟ ᱥᱮᱫ ᱵᱚᱱ ᱵᱷᱟᱜᱽ ᱟᱠᱟᱱᱟ᱾ ᱛᱟᱦᱞᱮ ᱪᱮᱫᱟᱜ ᱵᱟᱠᱚ ᱪᱟᱞᱟᱣ ᱫᱟᱲᱮᱭᱟᱜᱼᱟ ᱟᱵᱚ ᱥᱟᱱᱛᱟᱲ ᱪᱮᱛᱟᱱ ᱨᱮ ᱱᱟᱦᱟᱪᱟᱨ? ᱟᱵᱚ ᱥᱟᱱᱛᱟᱲ ᱪᱮᱛᱟᱱ ᱨᱮ ᱪᱤᱠᱟ ᱛᱮᱠᱚ ᱥᱟᱦᱚᱥ ᱫᱟᱲᱮᱭᱟᱜ ᱠᱟᱱᱟ ᱮᱴᱟᱜ ᱪᱷᱟᱹᱛᱤᱠ ᱡᱟᱹᱛᱤ ᱨᱮ? ᱢᱟᱥᱮ ᱥᱟᱱᱛᱟᱲ ᱠᱚ ᱯᱮ ᱟᱸᱡᱚᱢ ᱠᱟᱫᱟ ᱡᱟᱦᱟᱸ ᱨᱮ ᱡᱮ ᱥᱟᱱᱛᱟᱲ ᱠᱚᱲᱟ ᱪᱷᱟᱹᱛᱤᱠ ᱡᱟᱹᱛ ᱨᱮᱱ ᱢᱤᱫᱴᱮᱡ ᱠᱩᱲᱤ ᱨᱮᱯ ᱠᱮᱫᱮᱭᱟ, ᱫᱤᱱᱮᱨ ᱵᱮᱞᱟ ᱨᱮ ᱜᱚᱡ ᱠᱟᱫᱮᱭᱟ, ᱚᱱᱠᱟ ᱯᱮ ᱡᱟᱦᱟᱸ ᱯᱮ ᱟᱸᱡᱚᱢ ᱠᱟᱫᱟ? ᱯᱟᱥᱮ ᱱᱤᱛ ᱯᱚᱨᱡᱚᱱᱛᱚ ᱚᱠᱟ ᱨᱮᱜᱮ ᱯᱟᱥᱮ ᱵᱟᱝ ᱜᱷᱚᱴᱟᱣ ᱠᱟᱱᱟ, ᱟᱨ ᱜᱷᱚᱴᱟᱣ ᱠᱟᱱ ᱨᱮᱦᱚᱸ ᱯᱟᱥᱮ ᱵᱟᱝ ᱟᱸᱡᱚᱢ ᱠᱟᱱᱟ᱾ ᱥᱟᱱᱛᱟᱲ ᱠᱚᱣᱟᱜ ᱥᱟᱦᱚᱥ ᱵᱟᱹᱱᱩᱜ ᱛᱟᱠᱚᱣᱟ᱾ ᱡᱮ ᱢᱤᱫᱴᱮᱱ ᱪᱷᱟᱹᱛᱤᱠ ᱡᱟᱹᱛ ᱨᱮᱱ ᱢᱤᱫᱴᱮᱱ ᱠᱩᱲᱤ ᱜᱤᱫᱽᱨᱟᱹ ᱫᱤᱱᱮᱨ ᱵᱮᱞᱟ ᱨᱮᱯ ᱠᱟᱛᱮ ᱠᱚ ᱜᱚᱡ ᱜᱤᱰᱤ ᱠᱟᱭᱟ᱾ ᱢᱮᱱᱠᱷᱟᱱ ᱪᱷᱟᱹᱛᱤᱠ ᱡᱟᱹᱛᱟᱜ ᱫᱚ ᱪᱤᱠᱟᱛᱮ ᱥᱟᱦᱚᱥ ᱦᱩᱭᱩᱜ ᱠᱟᱱ ᱛᱟᱠᱚᱣᱟ ᱥᱟᱱᱛᱟᱲ ᱡᱟᱹᱛ ᱨᱮᱱ ᱠᱩᱲᱤ ᱜᱤᱫᱽᱨᱟᱹ ᱫᱤᱱᱮᱨ ᱵᱮᱞᱟ ᱨᱮ ᱨᱮᱯ ᱠᱟᱛᱮ ᱩᱱᱤ ᱦᱚᱴᱚᱜ ᱨᱮ ᱞᱤᱸᱵᱟᱹᱫ ᱠᱟᱛᱮ ᱠᱚ ᱜᱚᱡ ᱜᱤᱰᱤ ᱠᱟᱭ ᱠᱟᱱᱟ ᱫᱤᱱᱮᱨ ᱵᱮᱞᱟ? ᱟᱵᱚ ᱡᱚᱛᱚ ᱦᱚᱲ ᱡᱩᱢᱤᱫᱚᱜ ᱦᱩᱭᱩᱜ ᱛᱟᱵᱚᱱᱟ ᱟᱨ ᱡᱚᱛᱚ ᱦᱚᱲ ᱱᱩᱭ ᱢᱚᱢᱚᱛᱟ ᱥᱚᱨᱮᱱ ᱠᱚ ᱜᱚᱡ ᱟᱠᱟᱫᱮ, ᱚᱱᱟ ᱨᱮᱱᱟᱜ ᱯᱨᱚᱛᱤᱵᱟᱫ ᱦᱩᱭᱩᱜ ᱛᱟᱵᱚᱱᱟ᱾ ᱴᱚᱴᱷᱟ ᱴᱚᱴᱷᱟ ᱨᱮ, ᱫᱤᱥᱚᱢ ᱫᱤᱥᱚᱢ ᱨᱮ, ᱡᱚᱛᱚ ᱡᱟᱭᱜᱟ ᱨᱮ ᱡᱟ ᱫᱚᱞ ᱦᱮᱱᱟᱜ ᱵᱚᱱᱟ, ᱡᱟ ᱢᱚᱛᱚᱵᱷᱮᱫ ᱦᱮᱱᱟᱜ ᱟᱠᱟᱫ ᱛᱟᱵᱚᱱᱟ, ᱚᱱᱟ ᱠᱚ ᱦᱤᱲᱤᱧ ᱠᱟᱛᱮ, ᱡᱚᱛᱚ ᱠᱤᱪᱷᱩ ᱦᱤᱲᱤᱧ ᱠᱟᱛᱮ ᱟᱵᱚ ᱡᱚᱛᱚ ᱡᱩᱢᱤᱫᱚᱜ ᱦᱩᱭᱩᱜ ᱛᱟᱵᱚᱱᱟ ᱟᱨ ᱟᱱᱫᱳᱞᱚᱱ ᱨᱮ ᱯᱷᱮᱰᱚᱜ ᱦᱩᱭᱩᱜ ᱛᱟᱵᱚᱱᱟ᱾ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ, ᱡᱚᱛᱚ ᱡᱟᱭᱜᱟ ᱨᱮᱱᱟᱜ ᱠᱟᱛᱷᱟᱧ ᱢᱮᱱᱫᱟ᱾ ᱡᱚᱛᱚ ᱥᱚᱢᱚᱭ ᱯᱮ ᱪᱤᱱᱛᱟᱹ ᱠᱟᱜᱼᱟ, ᱥᱟᱱᱛᱟᱲ ᱫᱚ ᱮᱠᱢᱟᱛᱨᱚ ᱯᱮ ᱫᱤᱥᱚᱢ ᱨᱮ ᱡᱤᱣᱮᱫ ᱠᱚ ᱛᱟᱦᱮᱸ ᱫᱟᱲᱮᱭᱟᱜᱼᱟ, ᱩᱱᱠᱩ ᱫᱚ ᱡᱩᱢᱤᱫ ᱠᱟᱨᱚᱱ ᱛᱮ᱾ ᱡᱩᱫᱤ ᱥᱟᱱᱛᱟᱲ ᱵᱟᱝ ᱠᱚ ᱡᱩᱢᱤᱫᱚᱜᱼᱟ, ᱛᱟᱦᱚᱞᱮ ᱫᱚ ᱱᱤᱭᱟᱹ ᱵᱷᱟᱨᱚᱛ ᱫᱤᱥᱚᱢ ᱨᱮᱫᱚ ᱩᱱᱠᱩ ᱫᱚ ᱢᱚᱸᱡᱽ ᱛᱮᱫᱚ, ᱱᱟᱭ ᱛᱮᱫᱚ, ᱱᱟᱯᱟᱭ ᱛᱮᱫᱚ ᱵᱟᱝ ᱠᱚ ᱛᱟᱦᱮᱸ ᱫᱟᱲᱮᱭᱟᱜᱼᱟ᱾ ᱱᱤᱛᱚᱜ ᱦᱚᱸ ᱛᱤᱭᱳᱜᱚᱜ ᱠᱟᱱᱟ, ᱯᱟᱛᱟ ᱪᱷᱟᱛᱟ ᱛᱤᱭᱳᱜᱚᱜ ᱠᱟᱱᱟ, ᱟᱭᱢᱟ ᱡᱟᱭᱜᱟ ᱨᱮᱜᱮ ᱦᱩᱭᱩᱜᱼᱟ, ᱟᱭᱢᱟ ᱡᱟᱭᱜᱟ ᱨᱮᱠᱚ ᱪᱟᱞᱟᱜ ᱛᱟᱵᱚᱱᱟ᱾ ᱟᱫᱚ ᱡᱩᱫᱤ ᱱᱤᱛᱚᱜ ᱟᱵᱚ ᱵᱟᱵᱚᱱ ᱟᱱᱫᱳᱞᱚᱱᱟ, ᱵᱩᱡᱷᱟᱹᱣ ᱠᱟᱯᱮ, ᱱᱚᱜᱼᱚᱭ ᱡᱮ ᱯᱟᱛᱟ ᱪᱷᱟᱛᱟ ᱛᱤᱭᱳᱜᱚᱜ ᱠᱟᱱ, ᱧᱤᱫᱟᱹ ᱯᱟᱛᱟ, ᱫᱤᱱ ᱯᱟᱛᱟ, ᱧᱤᱫᱟᱹ ᱪᱷᱟᱛᱟ, ᱫᱤᱱ ᱪᱷᱟᱛᱟ, ᱱᱚᱜᱼᱚᱭ ᱡᱮ ᱯᱟᱛᱟ ᱪᱷᱟᱛᱟ ᱛᱤᱭᱳᱜᱚᱜ ᱠᱟᱱ, ᱱᱤᱭᱟᱹ ᱨᱮ ᱠᱤᱱᱛᱩ ᱟᱵᱚ ᱥᱟᱱᱛᱟᱲ ᱛᱤᱨᱞᱟᱹ ᱦᱚᱯᱚᱱ ᱟᱹᱰᱤ ᱥᱟᱵᱫᱷᱟᱱ ᱛᱮᱯᱮ ᱛᱟᱦᱮᱱ ᱛᱟᱵᱚᱱᱟ᱾ ᱠᱟᱨᱚᱱ ᱟᱵᱚ ᱥᱟᱱᱛᱟᱲ ᱪᱮᱛᱟᱱ ᱨᱮ ᱡᱩᱫᱤ ᱱᱚᱜᱼᱚᱭ ᱡᱮ ᱨᱮᱯ ᱠᱮᱥ ᱦᱩᱭᱩᱜ ᱠᱟᱱᱟ, ᱱᱚᱜᱼᱚᱭ ᱡᱮ ᱫᱤᱱᱮᱨ ᱵᱮᱞᱟ ᱱᱚᱝᱠᱟᱱᱟᱜ ᱜᱷᱚᱴᱚᱱᱟ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ ᱟᱵᱚ ᱥᱟᱱᱛᱟᱲ ᱛᱤᱨᱞᱟᱹ ᱦᱚᱯᱚᱱ ᱪᱮᱛᱟᱱ ᱨᱮ, ᱛᱟᱦᱞᱮ ᱯᱟᱛᱟ ᱪᱷᱟᱛᱟ ᱨᱮᱢᱟ ᱟᱨᱦᱚᱸ ᱩᱱᱠᱩ ᱫᱤᱠᱩ ᱦᱚᱯᱚᱱ ᱡᱟᱹᱱᱩᱢ ᱡᱷᱟᱹᱱᱴᱤ ᱢᱟ ᱛᱟᱬᱟᱜ ᱨᱮ ᱪᱮᱫ ᱠᱚ ᱛᱟᱦᱮᱱ᱾ ᱢᱤᱫᱴᱮᱡ ᱠᱟᱛᱷᱟ ᱜᱟᱛᱮ ᱠᱚ, ᱥᱟᱱᱛᱟᱲ ᱛᱤᱨᱞᱟᱹ ᱦᱚᱯᱚᱱ ᱟᱭᱢᱟ ᱡᱟᱭᱜᱟ ᱨᱮ ᱩᱱᱠᱩ ᱨᱮᱯ ᱠᱟᱜ ᱠᱚᱣᱟ ᱠᱚ, ᱜᱚᱡ ᱠᱟᱜ ᱠᱚᱣᱟ ᱠᱚ, ᱢᱮᱱᱠᱷᱟᱱ ᱱᱤᱛ ᱦᱚᱸ ᱫᱨᱤᱥᱴᱟᱱᱛᱚᱢᱩᱞᱚᱠ ᱥᱟᱥᱛᱤ ᱫᱚ ᱚᱠᱟ ᱨᱮᱜᱮ ᱵᱟᱝ ᱟᱸᱡᱚᱢ ᱠᱟᱱᱟ ᱡᱮ ᱪᱷᱟᱹᱛᱤᱠ ᱡᱟᱹᱛᱤ ᱥᱟᱱᱛᱟᱲ ᱠᱩᱲᱤ ᱨᱮᱯ ᱠᱟᱨᱚᱱ ᱛᱮ ᱩᱱᱤ ᱠᱚ ᱯᱷᱟᱹᱥᱤ ᱠᱮᱫᱮᱭᱟ ᱥᱮ ᱱᱩᱱᱟᱹᱜ ᱡᱟᱵᱚᱡᱡᱤᱵᱚᱱ ᱠᱟᱨᱟᱫᱚᱱᱰᱚ ᱠᱟᱛᱮ ᱱᱤᱛ ᱯᱚᱨᱡᱚᱱᱛᱚ ᱵᱟᱝ ᱟᱸᱡᱚᱢ ᱠᱟᱱᱟ᱾ ᱠᱟᱨᱚᱱ ᱪᱮᱫᱟᱜ ᱵᱟᱝ ᱟᱸᱡᱚᱢ ᱠᱟᱱᱟ? ᱦᱚᱭᱛᱳ ᱢᱤᱫᱴᱮᱱ ᱥᱟᱱᱛᱟᱲ ᱠᱩᱲᱤ ᱜᱤᱫᱽᱨᱟᱹ ᱠᱚ ᱨᱮᱯ ᱠᱮᱫᱮᱭᱟ ᱠᱚ, ᱚᱸᱰᱮ ᱠᱮᱥ ᱦᱩᱭᱱᱟ, ᱠᱤᱪᱷᱩ ᱫᱤᱱ ᱦᱚᱭᱛᱳ ᱡᱮᱞ ᱨᱮᱠᱚ ᱤᱫᱤ ᱠᱮᱫᱮᱭᱟ᱾ ᱚᱸᱰᱮ ᱠᱚ ᱪᱤᱠᱟᱹᱭᱟ, ᱟᱭᱢᱟ ᱥᱟᱱᱛᱟᱲ ᱦᱚᱲ ᱜᱮ ᱠᱚ ᱪᱤᱠᱟᱹᱭᱟ, ᱯᱚᱭᱥᱟᱨ ᱵᱤᱱᱤᱢᱚᱭ ᱨᱮ ᱚᱱᱟ ᱠᱮᱥ ᱠᱚ ᱛᱩᱞᱟᱹᱣ ᱠᱮᱫᱟ᱾ ᱢᱟ ᱛᱟᱦᱞᱮ ᱟᱢ ᱡᱮ ᱫᱤᱥᱚᱢ ᱦᱚᱲ ᱠᱚ ᱜᱚᱲᱚᱣᱟᱜ ᱢᱮ ᱛᱟᱦᱮᱱ, ᱟᱢ ᱫᱚ ᱚᱱᱟ ᱢᱟ ᱡᱚᱛᱚᱢ ᱪᱟᱵᱟ ᱠᱮᱫ᱾ ᱛᱟᱦᱞᱮ ᱚᱱᱠᱟ ᱜᱮ ᱩᱱᱠᱩ ᱡᱟᱦᱟᱸᱭ ᱪᱷᱟᱹᱛᱤᱠ ᱠᱚ ᱦᱮᱱᱟᱜ ᱠᱚ, ᱩᱱᱠᱩ ᱢᱟ ᱦᱟᱸᱜ ᱚᱱᱠᱟ ᱜᱮᱠᱚ ᱢᱚᱱᱮ, ᱱᱩᱠᱩ ᱴᱷᱮᱡ ᱫᱚ ᱪᱮᱫ ᱭᱟ, ᱱᱩᱠᱩ ᱴᱷᱮᱡ ᱢᱟ ᱡᱩᱫᱤ ᱵᱟᱭ ᱪᱟᱱᱥ ᱚᱱᱠᱟᱱᱟᱜ ᱤᱭᱟᱹ ᱨᱮ ᱥᱟᱵ ᱧᱟᱢᱚᱜ ᱟᱹᱧ, ᱠᱩᱲᱤ ᱠᱮᱥ ᱨᱮ, ᱚᱱᱟ ᱨᱮᱯ ᱠᱮᱥ ᱨᱮ, ᱟᱨ ᱠᱚ ᱜᱚᱡ ᱞᱮᱠᱚ ᱠᱷᱟᱡ ᱤᱧ ᱠᱩᱲᱤ ᱜᱤᱫᱽᱨᱟᱹ, ᱵᱟᱭ ᱪᱟᱱᱥ ᱡᱩᱫᱤᱧ ᱥᱟᱵ ᱧᱟᱢᱚᱜ ᱠᱷᱟᱡ ᱨᱮᱦᱚᱸ ᱯᱚᱭᱥᱟ ᱮᱢ ᱠᱟᱛᱮ ᱤᱧ ᱵᱟᱧᱪᱟᱜ᱾ ᱟᱨ ᱡᱟᱹᱥᱛᱤ ᱞᱟᱹᱴᱩ ᱵᱷᱤᱰᱤᱭᱳ ᱵᱟᱝ ᱴᱟᱱᱟᱣ ᱠᱟᱛᱮ ᱜᱟᱛᱮ ᱠᱚ ᱵᱷᱤᱰᱤᱭᱳᱧ ᱢᱩᱪᱟᱹᱫ ᱫᱟ᱾ ᱢᱩᱪᱟᱹᱫ ᱞᱟᱦᱟᱨᱮ ᱢᱤᱫᱴᱮᱡ ᱠᱟᱛᱷᱟ ᱜᱤᱧ ᱢᱮᱛᱟ ᱯᱮᱭᱟ, ᱢᱚᱢᱚᱛᱟ ᱥᱚᱨᱮᱱ ᱡᱟᱛᱮ ᱡᱟᱥᱴᱤᱥ ᱮ ᱧᱟᱢ, ᱢᱚᱢᱚᱛᱟ ᱥᱚᱨᱮᱱ ᱡᱟᱛᱮ ᱱᱮᱡᱽᱡᱚ ᱵᱤᱪᱟᱹᱨ ᱮ ᱧᱟᱢ᱾ ᱢᱟ ᱮᱱᱠᱷᱟᱱ ᱡᱚᱦᱟᱨ᱾